ᱥᱟᱱᱟᱢ ᱠᱚ ᱡᱚᱦᱟᱨ, ᱤᱧ ᱜᱮ ᱨᱤᱢᱟᱱ ᱥᱚᱨᱮᱱ, ᱡᱚᱦᱟᱨ ᱫᱚ ᱥᱟᱱᱛᱟᱞ ᱯᱮᱡᱽ ᱨᱮ ᱛᱟᱝ ᱫᱟᱨᱟᱢᱮᱫ ᱵᱚᱱ ᱠᱟᱱᱟ᱾ ᱛᱮᱦᱮᱧ ᱫᱚ ᱵᱟᱨᱭᱟ ᱵᱤᱥᱚᱭ ᱛᱮᱵᱚᱱ ᱜᱟᱯᱟᱞᱢᱟᱨᱟᱣᱟ, ᱚᱠᱟᱴᱟᱜ ᱵᱤᱥᱚᱭ ᱫᱚ ᱟᱵᱚ ᱞᱟᱹᱜᱤᱫ ᱟᱹᱰᱤ ᱪᱤᱱᱛᱟᱹᱱᱤᱭᱚ ᱟᱨ ᱟᱹᱰᱤ ᱡᱟᱹᱨᱩᱲ ᱡᱤᱱᱤᱥ ᱠᱟᱱ᱾ ᱢᱤᱫᱴᱮᱱ ᱫᱚ ᱦᱩᱭᱱᱟ ᱥᱚᱨᱠᱟᱨᱟᱜ ᱟᱥᱚᱱᱤ ᱟᱨ ᱫᱚᱥᱟᱨᱟᱜ ᱫᱚ ᱦᱩᱭᱱᱟ ᱟᱵᱚᱣᱟᱜ ᱵᱮᱯᱟᱨ ᱵᱟᱹᱱᱤᱡᱽ᱾ ᱥᱟᱱᱛᱟᱲ ᱥᱚᱢᱟᱡᱽ ᱨᱮ ᱟᱹᱰᱤ ᱡᱟᱹᱥᱛᱤ ᱠᱟᱭᱛᱮ ᱵᱮᱯᱟᱨ ᱵᱟᱹᱱᱤᱡᱽ ᱛᱩᱞᱩᱡ ᱥᱟᱹᱜᱟᱹᱭ ᱥᱚᱢᱯᱚᱨᱠᱚ ᱵᱟᱹᱱᱩᱜ ᱛᱮ ᱯᱩᱨᱠᱷᱟᱹ ᱠᱚᱣᱟᱜ ᱦᱚᱸ ᱡᱟᱦᱟᱱ ᱚᱱᱠᱟᱱ ᱦᱩᱫᱤᱥ ᱡᱚᱝᱟᱜ ᱥᱮ ᱦᱩᱫᱤᱥ ᱛᱟᱞᱟ ᱚᱱᱠᱟ ᱵᱟᱹᱱᱩᱜ ᱠᱷᱟᱹᱛᱤᱨ ᱛᱮ ᱟᱵᱚᱣᱟᱜ ᱥᱚᱢᱟᱡᱽ ᱨᱮᱫᱚ ᱴᱨᱮᱰᱤᱥᱚᱱᱟᱞ ᱵᱮᱯᱟᱨ ᱵᱟᱹᱱᱤᱡᱽ ᱵᱟᱨᱦᱮ ᱫᱚ ᱮᱴᱟᱜ ᱵᱚᱨᱛᱚᱢᱟᱱ ᱡᱩᱜᱽ ᱦᱤᱥᱟᱹᱵ ᱛᱮ ᱵᱮᱯᱟᱨ ᱵᱟᱹᱱᱤᱡᱽ ᱫᱚ ᱟᱹᱰᱤ ᱠᱚᱢ ᱜᱮ ᱛᱟᱵᱚᱱᱟ᱾ ᱟᱨ ᱚᱱᱟ ᱠᱷᱟᱹᱛᱤᱨ ᱜᱮ ᱯᱟᱥᱮᱡ ᱰᱷᱮᱨ ᱡᱩᱣᱟᱹᱱ ᱠᱚᱲᱟ ᱠᱩᱲᱤ ᱠᱚᱜᱮ ᱵᱮᱯᱟᱨ ᱵᱟᱹᱱᱤᱡᱽ ᱥᱮᱫ ᱫᱚ ᱞᱟᱦᱟᱜ ᱨᱮᱭᱟᱜ ᱩᱫᱽᱜᱟᱹᱣᱱᱟ ᱥᱮ ᱩᱥᱠᱩᱨ ᱵᱟᱠᱚ ᱧᱟᱢᱮᱫ ᱠᱟᱱᱟ᱾ ᱢᱮᱱᱠᱷᱟᱱ ᱵᱟᱝ ᱪᱤᱱᱛᱟᱹ ᱦᱩᱭᱩᱜᱼᱟ, ᱱᱤᱛᱚᱜ ᱫᱚ ᱥᱚᱨᱠᱟᱨᱟᱜ ᱚᱱᱠᱟᱱ ᱟᱥᱚᱱᱤ ᱢᱮᱱᱟᱜᱼᱟ, ᱚᱠᱟᱴᱟᱜ ᱟᱥᱚᱱᱤ ᱥᱮᱫ ᱞᱮᱠᱟᱛᱮ ᱟᱵᱚ ᱦᱚᱸ ᱵᱮᱯᱟᱨ ᱵᱟᱹᱱᱤᱡᱽ ᱥᱮᱠᱴᱚᱨ ᱥᱮᱫ ᱵᱚᱱ ᱞᱟᱦᱟ ᱫᱟᱲᱮᱭᱟᱜᱼᱟ᱾ ᱵᱟᱨᱭᱟ ᱚᱱᱠᱟᱱ ᱥᱠᱤᱢ, ᱴᱟᱠᱟ ᱯᱚᱭᱥᱟ ᱥᱮᱫ ᱞᱮᱠᱟᱛᱮ ᱜᱚᱲᱚ ᱨᱮᱭᱟᱜ ᱵᱮᱵᱚᱥᱛᱷᱟ ᱛᱮᱦᱮᱧ ᱟᱥᱟᱢ ᱥᱚᱨᱠᱟᱨ ᱟᱨ ᱵᱷᱟᱨᱚᱛ ᱥᱚᱨᱠᱟᱨᱮ ᱫᱚᱦᱚ ᱟᱠᱟᱫᱟ᱾ ᱚᱱᱟᱨᱮ ᱯᱟᱹᱦᱤᱞ ᱜᱮᱵᱚᱱ ᱟᱸᱡᱚᱢᱟ ᱟᱥᱟᱢ ᱥᱚᱨᱠᱟᱨᱟᱜ ᱵᱮᱵᱚᱥᱛᱷᱟ, ᱢᱩᱠᱠᱷᱚᱢᱚᱱᱛᱨᱤ ᱟᱛᱢᱚᱱᱤᱨᱵᱷᱚᱨᱥᱤᱞ ᱟᱥᱟᱢ ᱚᱵᱷᱤᱡᱟᱱ, CMAAA᱾ ᱱᱚᱣᱟ ᱫᱚ ᱤᱱᱰᱤᱵᱷᱤᱡᱩᱣᱟᱞ ᱢᱤᱫᱴᱮᱡ ᱥᱠᱤᱢ ᱠᱟᱱᱟ ᱟᱨ ᱱᱚᱣᱟ ᱥᱠᱤᱢ ᱨᱮ ᱫᱚ ᱟᱥᱟᱢ ᱨᱮᱱ ᱡᱚᱛᱚ ᱥᱤᱠᱠᱷᱤᱛ ᱡᱩᱣᱟᱹᱱ ᱠᱚᱲᱟ ᱠᱩᱲᱤ ᱠᱚ ᱱᱚᱣᱟ ᱨᱮᱭᱟᱜ ᱚᱝᱥᱤᱫᱟᱨ ᱠᱚ ᱦᱩᱭ ᱫᱟᱲᱮᱭᱟᱜᱼᱟ᱾ ᱱᱚᱣᱟ ᱫᱚ 2 ᱞᱟᱠᱷ ᱠᱷᱚᱱ 5 ᱞᱟᱠᱷ ᱫᱷᱟᱹᱵᱤᱡ ᱱᱚᱣᱟ ᱢᱩᱠᱠᱷᱚᱢᱚᱱᱛᱨᱤ ᱟᱛᱢᱚᱱᱤᱨᱵᱷᱚᱨᱥᱤᱞ ᱟᱥᱟᱢ ᱚᱵᱷᱤᱡᱟᱱ ᱨᱮ ᱵᱚᱱ ᱮᱯᱞᱟᱭ ᱫᱟᱲᱮᱭᱟᱜᱼᱟ᱾ ᱱᱚᱣᱟ ᱨᱮᱭᱟᱜ ᱟᱹᱰᱤ ᱢᱚᱡᱽ ᱯᱷᱮᱥᱤᱞᱤᱴᱤ ᱢᱮᱱᱟᱜᱼᱟ᱾ ᱯᱟᱹᱦᱤᱞ ᱯᱷᱮᱥᱤᱞᱤᱴᱤ ᱜᱮ ᱦᱩᱭᱱᱟ ᱡᱮ ᱱᱚᱣᱟ ᱨᱮᱫᱚ 50% ᱥᱟᱵᱥᱤᱰᱤ ᱢᱮᱱᱟᱜᱼᱟ ᱟᱨ 50% ᱚᱠᱟᱴᱟᱜ ᱛᱟᱦᱮᱱᱟ ᱚᱱᱟ ᱫᱚ ᱟᱢ ᱠᱤᱥᱛᱤ ᱟᱠᱟᱨ ᱛᱮ ᱥᱚᱨᱠᱟᱨᱮᱢ ᱨᱩᱣᱟᱹᱲ ᱫᱟᱲᱮᱭᱟᱭᱟ᱾ ᱥᱟᱯᱳᱡᱽ 2 ᱞᱟᱠᱷ ᱴᱟᱠᱟ ᱟᱢ ᱱᱚᱣᱟ ᱥᱠᱤᱢ ᱨᱮ ᱞᱟᱹᱜᱤᱫ ᱮᱢ ᱧᱟᱢ ᱠᱮᱫᱟ ᱟᱨ ᱱᱚᱣᱟ 2 ᱞᱟᱠᱷ ᱴᱟᱠᱟ ᱨᱮ 1 ᱞᱟᱠᱷ ᱴᱟᱠᱟ ᱫᱚ ᱵᱟᱝ ᱨᱩᱣᱟᱹᱲ ᱦᱩᱭᱩᱜ ᱛᱟᱢᱟ ᱟᱨ 1 ᱞᱟᱠᱷ ᱴᱟᱠᱟ ᱫᱚ ᱟᱢ ᱥᱚᱨᱠᱟᱨ ᱨᱩᱣᱟᱹᱲᱟᱭ ᱦᱩᱭᱩᱜ ᱛᱟᱢᱟ, ᱚᱱᱟ ᱦᱚᱸ ᱠᱤᱥᱛᱤ ᱟᱠᱟᱨ ᱛᱮ ᱨᱩᱣᱟᱹᱲᱟᱭ ᱦᱩᱭᱩᱜ ᱛᱟᱢᱟ᱾ ᱱᱚᱣᱟ ᱫᱚ ᱵᱮᱠᱛᱤᱜᱚᱛᱚ ᱡᱟᱦᱟᱱ ᱵᱤᱡᱽᱱᱮᱥ ᱞᱟᱹᱜᱤᱫ ᱠᱟᱱᱟ ᱟᱨ ᱚᱱᱟ ᱠᱷᱟᱹᱛᱤᱨ ᱛᱮ ᱥᱚᱨᱠᱟᱨ ᱫᱚ ᱱᱚᱣᱟ ᱵᱮᱵᱚᱥᱛᱷᱟᱭ ᱫᱚᱦᱚ ᱟᱠᱟᱫᱟ᱾ ᱟᱹᱰᱤ ᱢᱚᱡᱽ ᱵᱮᱵᱚᱥᱛᱷᱟ ᱠᱟᱱᱟ᱾ ᱟᱵᱚ ᱥᱴᱮᱴ ᱨᱮᱱ ᱥᱮ ᱟᱥᱟᱢ ᱨᱮᱱ ᱡᱚᱛᱚ ᱡᱩᱣᱟᱹᱱ ᱠᱚᱲᱟ ᱠᱩᱲᱤ ᱠᱚ ᱱᱚᱣᱟ ᱵᱚᱱ ᱮᱯᱞᱟᱭ ᱫᱟᱲᱮᱭᱟᱜᱼᱟ᱾ ᱟᱨ ᱫᱚᱥᱟᱨᱟᱜ ᱫᱚ ᱦᱩᱭᱱᱟ Prime Minister Employment Generate Program᱾ ᱚᱠᱟᱴᱟᱜ ᱱᱚᱣᱟ Prime Minister Employment Generate Program, PMEGP, ᱱᱚᱣᱟ ᱫᱚ ᱵᱟᱨᱭᱟ ᱵᱷᱟᱜᱽ ᱛᱮᱠᱚ ᱵᱷᱟᱜᱽ ᱠᱟᱫᱟ᱾ ᱢᱤᱫᱴᱮᱡ ᱵᱷᱟᱜᱽ ᱨᱮᱫᱚ 50 ᱞᱟᱠᱷ ᱫᱷᱟᱹᱵᱤᱡ ᱟᱨ ᱢᱤᱫᱴᱮᱡ ᱵᱷᱟᱜᱽ ᱨᱮᱫᱚ 20 ᱞᱟᱠᱷ ᱫᱷᱟᱹᱵᱤᱡ᱾ ᱱᱚᱣᱟ ᱵᱟᱨᱭᱟ ᱵᱷᱟᱜᱽ ᱛᱮ ᱱᱚᱣᱟ ᱫᱚ ᱵᱷᱟᱜᱽ ᱠᱟᱱᱟ᱾ ᱢᱤᱫᱴᱮᱱ ᱫᱚ ᱦᱩᱭᱱᱟ ᱢᱮᱱᱩᱯᱷᱮᱠᱪᱟᱨ, ᱟᱨ ᱢᱮᱱᱩᱯᱷᱮᱠᱪᱟᱨ ᱨᱮᱫᱚ ᱱᱚᱣᱟ ᱫᱚ ᱞᱟᱹᱴᱩ ᱥᱠᱮᱞ ᱨᱮᱭᱟᱜ ᱠᱟᱱᱟ, ᱚᱠᱟᱴᱟᱜ ᱫᱚ 50 ᱞᱟᱠᱷ ᱫᱷᱟᱹᱵᱤᱡ ᱟᱢ ᱞᱳᱱ ᱮᱢ ᱧᱟᱢᱟ᱾ ᱟᱨ ᱱᱚᱣᱟ 50 ᱞᱟᱠᱷ ᱫᱷᱟᱹᱵᱤᱡ ᱨᱮᱭᱟᱜ ᱚᱠᱟᱴᱟᱜ ᱞᱳᱱ ᱧᱟᱢᱚᱜ, ᱱᱚᱣᱟ ᱨᱮᱫᱚ 35% ᱥᱟᱵᱥᱤᱰᱤ ᱧᱟᱢᱚᱜᱼᱟ᱾ ᱟᱨ ᱱᱚᱣᱟ 35% ᱥᱟᱵᱥᱤᱰᱤ ᱧᱟᱢᱚᱜ ᱞᱟᱹᱜᱤᱫ ᱫᱚ ᱟᱢ ᱛᱮᱦᱮᱧ ST ᱵᱟᱝᱠᱷᱟᱱ OBC, ᱚᱱᱟ ᱦᱚᱸ ᱟᱛᱳ ᱠᱷᱚᱱ ᱦᱩᱭᱩᱜ ᱡᱟᱹᱨᱩᱲ ᱛᱟᱢᱟ᱾ ᱟᱨ ᱫᱚᱥᱟᱨᱟᱜ ᱫᱚ ᱦᱩᱭᱱᱟ ᱥᱟᱨᱵᱷᱤᱥ ᱵᱤᱡᱽᱱᱮᱥ᱾ ᱟᱨ ᱥᱟᱨᱵᱷᱤᱥ ᱵᱤᱡᱽᱱᱮᱥ ᱨᱮᱦᱚᱸ ᱟᱢ 35% ᱥᱟᱵᱥᱤᱰᱤᱢ ᱧᱟᱢᱟ᱾ ᱟᱨ ᱱᱚᱣᱟ ᱨᱮ ᱞᱟᱹᱜᱤᱫ ᱦᱚᱸ ᱟᱢ ST ᱵᱟ OBC ᱦᱩᱭᱩᱜ ᱡᱟᱹᱨᱩᱲ ᱛᱟᱢᱟ᱾ ᱢᱮᱱᱠᱷᱟᱱ 10 ᱞᱟᱠᱷ ᱫᱷᱟᱹᱵᱤᱡ ᱨᱮᱭᱟᱜ ᱫᱚ ᱟᱢ ᱡᱟᱦᱟᱱ ᱢᱚᱨᱜᱮᱡᱽ ᱫᱚ ᱵᱟᱝ ᱮᱢ ᱦᱩᱭᱩᱜᱼᱟ᱾ ᱢᱮᱱᱠᱷᱟᱱ ᱚᱱᱟ ᱠᱷᱚᱱ ᱵᱟᱹᱲᱛᱤ ᱴᱟᱠᱟ ᱞᱟᱹᱜᱤᱫ ᱡᱩᱫᱤᱢ ᱮᱯᱞᱟᱭ ᱠᱷᱟᱱ ᱫᱚ ᱟᱢ ᱚᱸᱰᱮ ᱢᱚᱨᱜᱮᱡᱽ ᱪᱮᱫ ᱪᱚ ᱠᱮᱯᱤᱴᱮᱞ ᱥᱚᱨᱠᱟᱨ ᱴᱷᱮᱱ ᱡᱚᱢᱟ ᱠᱟᱛᱮ ᱚᱱᱟ ᱴᱟᱠᱟ ᱦᱟᱛᱟᱣ ᱦᱩᱭᱩᱜ ᱛᱟᱢᱟ᱾ ᱛᱚ ᱱᱚᱣᱟ ᱢᱮᱱᱩᱯᱷᱮᱠᱪᱟᱨ ᱨᱮᱫᱚ ᱟᱵᱚ ᱥᱟᱱᱟᱢ ᱠᱚᱵᱚᱱ ᱵᱟᱰᱟᱭᱟ ᱡᱮ ᱱᱚᱣᱟ ᱨᱮᱫᱚ ᱥᱤᱢᱮᱱᱴ ᱥᱮ ᱵᱟᱢᱵᱩ ᱥᱮ ᱠᱮᱱᱰᱮᱞ ᱥᱮ ᱯᱷᱟᱨᱱᱤᱪᱟᱨ, ᱱᱚᱣᱟ ᱴᱟᱭᱤᱯ ᱨᱮᱭᱟᱜ ᱦᱩᱭᱩᱜᱼᱟ᱾ ᱟᱨ ᱥᱟᱨᱵᱷᱤᱥ ᱵᱤᱡᱽᱱᱮᱥ ᱫᱚ ᱚᱠᱟ ᱵᱚᱱ ᱢᱮᱛᱟᱜ ᱠᱟᱱ, ᱱᱚᱨᱢᱟᱞᱤ ᱵᱚᱱ ᱢᱮᱱ ᱞᱮᱠᱷᱟᱱ beautician, salon, car wash, computer center, tuition center, ᱱᱚᱣᱟ ᱠᱚᱫᱚ ᱵᱤᱡᱽᱱᱮᱥ ᱥᱟᱨᱵᱷᱤᱥ ᱨᱮ ᱦᱤᱡᱩᱜᱼᱟ᱾ ᱟᱨ ᱥᱟᱨᱵᱷᱤᱥ ᱵᱤᱡᱽᱱᱮᱥ ᱨᱮ ᱞᱟᱹᱜᱤᱫ ᱱᱚᱣᱟ ᱨᱮᱫᱚ 20 ᱞᱟᱠᱷ ᱴᱟᱠᱟ ᱫᱷᱟᱹᱵᱤᱡ ᱟᱵᱚ ᱵᱚᱱ ᱧᱟᱢ ᱫᱟᱲᱮᱭᱟᱜᱼᱟ᱾ ᱟᱨ ᱢᱮᱱᱩᱯᱷᱮᱠᱪᱟᱨ ᱥᱮᱠᱴᱚᱨ ᱨᱮᱫᱚ 50 ᱞᱟᱠᱷ ᱫᱷᱟᱹᱵᱤᱡ ᱵᱚᱱ ᱧᱟᱢ ᱫᱟᱲᱮᱭᱟᱜᱼᱟ᱾ ᱵᱟᱱᱟᱨ ᱨᱮᱜᱮ 35% ᱥᱟᱵᱥᱤᱰᱤ ᱛᱟᱦᱮᱱᱟ OBC ᱟᱨ ST ᱞᱟᱹᱜᱤᱫ᱾ ᱛᱚ ᱱᱚᱣᱟ ᱞᱮᱠᱟ ᱱᱚᱣᱟ ᱥᱠᱤᱢ ᱠᱟᱱᱟ᱾ ᱟᱨ ᱱᱚᱣᱟ ᱨᱮ ᱮᱯᱞᱟᱭ ᱞᱟᱹᱜᱤᱫ ᱫᱚ ᱟᱹᱰᱤ ᱥᱤᱢᱯᱚᱞ ᱜᱮᱭᱟ, ᱡᱚᱛᱚ ᱦᱚᱲ ᱵᱚᱱ ᱟᱸᱡᱚᱢ ᱫᱚᱦᱚ ᱠᱟᱜᱼᱟ᱾ 18, ᱢᱮᱛᱟᱜ ᱢᱮ 18 ᱵᱚᱪᱷᱚᱨ ᱠᱷᱚᱱ ᱪᱮᱛᱟᱱ ᱦᱩᱭᱩᱜ ᱡᱟᱹᱨᱩᱲᱟ, ᱟᱨ ᱵᱟᱫᱽᱫᱷᱚ ᱩᱱᱤ ᱢᱟ ᱤᱱᱰᱤᱭᱟᱱ ᱥᱤᱴᱤᱡᱮᱱ ᱜᱮ ᱦᱩᱭᱩᱜ ᱡᱟᱹᱨᱩᱲᱟ᱾ ᱢᱮᱱᱠᱷᱟᱱ ᱱᱚᱣᱟ ᱨᱮ exchange card, voter card, Aadhaar card, PAN card ᱟᱨ ᱥᱟᱶᱛᱮ ᱟᱢᱟᱜ ᱥᱠᱩᱞ ᱥᱮ ᱠᱚᱞᱮᱡᱽ ᱨᱮᱭᱟᱜ ᱥᱟᱨᱴᱤᱯᱷᱤᱠᱮᱴ ᱱᱚᱣᱟ ᱮᱯᱞᱟᱭ ᱥᱚᱢᱚᱭ ᱡᱟᱹᱨᱩᱲᱟ᱾ ᱱᱚᱣᱟ ᱮᱯᱞᱟᱭ ᱨᱮᱭᱟᱜ ᱥᱤᱥᱴᱮᱢ ᱫᱚ ᱠᱟᱱᱟ ᱚᱱᱞᱟᱭᱤᱱ ᱥᱤᱥᱴᱮᱢ, ᱟᱨ ᱚᱱᱞᱟᱭᱤᱱ ᱛᱮᱜᱮ ᱱᱚᱣᱟ ᱨᱮᱭᱟᱜ ᱱᱳᱴᱤᱯᱷᱤᱠᱮᱥᱚᱱ ᱦᱤᱡᱩᱜᱼᱟ ᱟᱨ ᱚᱱᱟ ᱛᱮᱜᱮ ᱠᱚ ᱮᱯᱞᱟᱭᱟ᱾ ᱛᱤᱱᱟᱹᱜ ᱡᱩᱣᱟᱹᱱ ᱠᱚᱲᱟ ᱠᱩᱲᱤ ᱠᱚ ᱢᱮᱱᱟᱜ ᱵᱚᱱᱟ, ᱟᱵᱚᱣᱟᱜ ᱠᱩᱠᱢᱩ ᱵᱟᱵᱚᱱ ᱯᱩᱨᱟᱹᱣ ᱫᱟᱲᱮ ᱠᱟᱣᱫᱟ, ᱡᱟᱦᱟᱸ ᱚᱠᱟ ᱨᱮᱜᱮ ᱢᱮᱱᱟᱜ ᱵᱚᱱ, ᱟᱵᱚ ᱱᱚᱣᱟ ᱥᱠᱤᱢ CMAAA ᱟᱨ PMEGP, ᱱᱚᱣᱟ ᱵᱟᱱᱟᱨ ᱥᱠᱤᱢ ᱨᱮᱜᱮ ᱟᱵᱚ ᱮᱞᱤᱡᱤᱵᱮᱞ ᱜᱮᱭᱟᱵᱚᱱ, ᱮᱯᱞᱟᱭ ᱫᱟᱲᱮᱭᱟᱜ ᱵᱚᱱ᱾ ᱛᱚ ᱡᱩᱫᱤ ᱱᱚᱣᱟ ᱵᱷᱤᱰᱤᱭᱳ ᱵᱚᱱ ᱠᱩᱥᱤᱭᱟᱫᱟᱜ ᱠᱷᱟᱱ ᱟᱨ ᱩᱯᱠᱟᱹᱨ ᱞᱮᱠᱟ ᱵᱚᱱ ᱟᱹᱭᱠᱟᱹᱣ ᱠᱮᱫ ᱠᱷᱟᱡ, ᱡᱚᱛᱚ ᱦᱚᱲ ᱵᱚᱱ ᱥᱮᱭᱟᱨ ᱠᱚᱣᱟ, ᱦᱟᱹᱴᱤᱧ ᱠᱚᱣᱟ ᱵᱚᱱ ᱟᱵᱚᱣᱟᱜ ᱱᱚᱣᱟ ᱵᱤᱡᱽᱱᱮᱥ ᱮᱦᱚᱵ ᱨᱮᱭᱟᱜ ᱠᱩᱠᱢᱩ, ᱥᱮ ᱤᱱᱟᱹᱜ ᱵᱚᱪᱷᱚᱨ ᱵᱚᱱ ᱚᱞᱚᱜ ᱯᱟᱲᱦᱟᱣ ᱠᱮᱫ, ᱚᱱᱟ ᱨᱮᱭᱟᱜ ᱩᱯᱟᱹᱭ ᱵᱟᱵᱚᱱ ᱧᱟᱢᱮᱫ ᱠᱟᱱ ᱛᱟᱦᱮᱸᱫ, ᱱᱚᱣᱟ ᱥᱮᱫ ᱞᱮᱠᱟᱛᱮ ᱟᱵᱚᱣᱟᱜ ᱩᱯᱟᱹᱭ ᱵᱚᱱ ᱫᱚᱦᱚ ᱫᱟᱲᱮᱭᱟᱜᱼᱟ᱾ ᱡᱚᱦᱟᱨ᱾